ᱥᱤᱛᱟ ᱥᱚᱨᱮᱱᱟᱜ ᱠᱷᱮᱞ ᱠᱷᱚᱛᱚᱢ ᱟᱠᱟᱱᱟ᱾ ᱱᱤᱭᱟᱹ ᱫᱷᱟᱣ ᱟᱨᱦᱚᱸ ᱵᱤᱫᱷᱟᱱ ᱥᱚᱵᱷᱟ ᱨᱮ ᱦᱚᱲ ᱠᱚ ᱨᱤᱡᱮᱠᱴ ᱠᱮᱫᱮᱭᱟ᱾ ᱥᱤᱛᱟ ᱥᱚᱨᱮᱱ ᱢᱮᱱᱫᱚ ᱥᱤᱵᱩ ᱥᱚᱨᱮᱱ ᱨᱤᱱ ᱢᱟᱨᱟᱝ ᱠᱤᱢᱤᱱ ᱥᱤᱛᱟ ᱥᱚᱨᱮᱱ᱾ ᱟᱨ ᱱᱩᱭ ᱥᱤᱛᱟ ᱥᱚᱨᱮᱱ ᱜᱮ ᱪᱟᱞᱟᱣᱮᱱ ᱞᱳᱠᱥᱚᱵᱷᱟ ᱱᱤᱨᱵᱟᱪᱚᱱ ᱢᱟᱲᱟᱝ ᱨᱮ ᱵᱤᱡᱮᱯᱤ ᱨᱮ ᱥᱟᱢᱤᱞ ᱞᱮᱱᱟ ᱟᱨ ᱞᱳᱠᱥᱚᱵᱷᱟ ᱱᱤᱨᱵᱟᱪᱚᱱ ᱨᱮᱦᱚᱸ ᱟᱡ ᱮᱢᱯᱤ ᱞᱟᱹᱜᱤᱫ ᱮ ᱛᱤᱸᱜᱩ ᱞᱮᱱᱟ, ᱢᱮᱱᱠᱷᱟᱱ ᱦᱚᱲ ᱠᱚ ᱨᱤᱡᱮᱠᱴ ᱞᱮᱫᱮᱭᱟ᱾ ᱟᱨᱦᱚᱸ ᱚᱱᱠᱟ ᱜᱮ ᱵᱤᱫᱷᱟᱱ ᱥᱚᱵᱷᱟ ᱨᱮ ᱮᱢᱯᱤ ᱨᱮᱢᱟ ᱵᱟᱭ ᱫᱟᱲᱮ ᱞᱮᱱᱟ, ᱢᱮᱱᱠᱷᱟᱱ ᱵᱤᱫᱷᱟᱱ ᱥᱚᱵᱷᱟ ᱨᱮ ᱮᱢᱮᱞ ᱨᱮᱦᱚᱸ ᱢᱤᱫᱴᱟᱝ ᱵᱮᱱᱟᱣ ᱠᱟᱛᱮᱫ ᱮ ᱪᱟᱞᱟᱜᱼᱟ ᱢᱮᱱᱛᱮ ᱟᱥᱟ ᱞᱮᱫᱼᱟ, ᱢᱮᱱᱠᱷᱟᱱ ᱚᱱᱟ ᱦᱚᱸ ᱦᱚᱲ ᱠᱚ ᱨᱤᱡᱮᱠᱴ ᱠᱮᱫᱮᱭᱟ᱾ ᱢᱮᱱᱫᱚ ᱥᱤᱛᱟ ᱥᱚᱨᱮᱱ ᱡᱳᱨᱫᱟᱨ ᱡᱷᱚᱴᱠᱟᱭ ᱧᱟᱢ ᱟᱠᱟᱫᱼᱟ᱾ ᱡᱟᱢᱛᱚᱲᱟ ᱵᱤᱫᱷᱟᱱ ᱥᱚᱵᱷᱟ ᱥᱤᱴ ᱠᱷᱚᱱ ᱵᱤᱡᱮᱯᱤ ᱨᱤᱱ ᱮ ᱠᱮᱱᱰᱤᱰᱮᱴ ᱞᱮᱱᱟ, ᱡᱟᱦᱟᱸ ᱨᱮᱫᱚ 43,676 ᱵᱷᱳᱴ ᱛᱮ ᱦᱟᱨᱟᱣ ᱟᱠᱟᱱᱟ᱾ ᱡᱟᱦᱟᱸ ᱞᱮᱠᱟ ᱵᱤᱡᱮᱯᱤ ᱨᱮ ᱡᱚᱭᱮᱱ ᱠᱮᱫ ᱛᱟᱭᱚᱢ ᱠᱷᱚᱱ ᱜᱮ ᱟᱡ ᱞᱟᱹᱜᱤᱫ ᱢᱤᱫᱴᱟᱝ ᱠᱷᱟᱨᱟᱯ ᱥᱚᱢᱚᱭ ᱮᱦᱚᱵ ᱟᱠᱟᱱᱟ, ᱡᱟᱦᱟᱸ ᱨᱮᱫᱚ ᱵᱟᱵᱟᱨ ᱫᱷᱟᱣ ᱮ ᱛᱤᱸᱜᱩᱭᱮᱱᱟ, ᱵᱟᱵᱟᱨ ᱫᱷᱟᱣ ᱡᱟᱠᱮᱫ ᱦᱚᱲ ᱠᱚ ᱨᱤᱡᱮᱠᱴ ᱠᱮᱫᱮᱭᱟ᱾ ᱚᱱᱠᱟ ᱜᱮ ᱱᱟᱛᱮ ᱞᱚᱵᱤᱱ ᱦᱮᱢᱵᱨᱚᱢᱟᱜ ᱦᱟᱞᱚᱛ ᱦᱚᱸ ᱱᱚᱝᱠᱟ ᱜᱮ ᱵᱮᱱᱟᱣ ᱟᱠᱟᱱᱟ᱾ ᱞᱚᱵᱤᱱ ᱦᱮᱢᱵᱨᱚᱢ ᱦᱚᱸ ᱱᱤᱭᱟᱹ ᱫᱷᱟᱣ ᱦᱟᱨ ᱨᱮᱱᱟᱝ ᱮ ᱥᱟᱢᱱᱟ ᱟᱠᱟᱫᱼᱟ᱾ ᱵᱚᱨᱤᱭᱚ ᱵᱤᱫᱷᱟᱱ ᱥᱚᱵᱷᱟ ᱨᱮ ᱛᱤᱸᱜᱩ ᱞᱮᱱᱟᱭ ᱵᱷᱟᱨᱚᱛᱤᱭᱚ ᱡᱚᱱᱚᱛᱟ ᱯᱟᱨᱴᱤ ᱨᱤᱱ ᱠᱮᱱᱰᱤᱰᱮᱴ ᱞᱮᱠᱟᱛᱮ ᱟᱨ ᱫᱷᱚᱱᱚᱱᱡᱚᱭ ᱥᱚᱨᱮᱱ ᱴᱷᱮᱱ ᱠᱷᱚᱱᱟᱜ 19,273 ᱵᱷᱳᱴ ᱛᱮ ᱦᱟᱨᱟᱣ ᱟᱠᱟᱱᱟ ᱞᱚᱵᱤᱱ ᱦᱮᱢᱵᱨᱚᱢ᱾ ᱵᱤᱡᱮᱯᱤ ᱨᱮ ᱡᱟᱦᱟᱸ ᱞᱮᱠᱟᱭ ᱡᱚᱭᱮᱱ ᱞᱮᱜᱼᱟ, ᱩᱱ ᱚᱠᱛᱚ ᱠᱷᱚᱱᱟᱜ ᱜᱮ ᱦᱚᱲ ᱠᱚ ᱱᱚᱝᱠᱟ ᱠᱚ ᱨᱤᱡᱮᱠᱴ ᱟᱠᱟᱫ ᱫᱮᱭᱟ ᱢᱮᱱᱛᱮ ᱱᱚᱣᱟ ᱯᱨᱚᱢᱟᱬ ᱮᱱᱟ᱾ ᱡᱮᱮᱢᱮᱢ ᱨᱮ ᱛᱟᱦᱮᱸ ᱠᱟᱱᱟ, ᱡᱮᱮᱢᱮᱢ ᱪᱮᱛᱟᱱ ᱨᱮᱦᱚᱸ ᱡᱚᱵᱚᱨᱡᱚᱥ ᱠᱩᱠᱞᱤ ᱟᱹᱜᱩᱭᱮᱫ ᱛᱟᱦᱮᱸᱱ, ᱡᱮᱮᱢᱮᱢ ᱨᱤᱱ ᱱᱮᱛᱟ ᱠᱚ ᱪᱮᱫ ᱦᱚᱸ ᱵᱟᱝ ᱠᱚ ᱢᱮᱛᱟᱭ ᱠᱟᱱ ᱛᱟᱦᱮᱸᱫ᱾ ᱢᱮᱱᱠᱷᱟᱱ ᱡᱟᱦᱟᱸ ᱞᱮᱠᱟ ᱵᱤᱡᱮᱯᱤ ᱨᱮ ᱥᱮᱱ ᱟᱠᱟᱱᱟᱭ, ᱟᱡᱟᱜ ᱦᱚᱸ ᱟᱜᱟᱢ ᱫᱚ ᱧᱩᱛᱟᱹᱛ ᱟᱠᱟᱱᱟ᱾ ᱱᱤᱛᱚᱝ ᱱᱚᱣᱟ ᱠᱩᱠᱞᱤ ᱨᱟᱠᱟᱵᱟ, ᱡᱟᱦᱟᱸ ᱞᱮᱠᱟ ᱡᱮᱮᱢᱮᱢ ᱨᱮ ᱛᱟᱦᱮᱸ ᱠᱟᱛᱮᱫ ᱡᱮᱮᱢᱮᱢ ᱨᱤᱱ ᱱᱮᱛᱟ ᱠᱚᱭ ᱥᱟᱣᱟᱞ ᱞᱮᱫ ᱠᱚ ᱛᱟᱦᱮᱸᱫ, ᱪᱮᱫ ᱱᱤᱛᱚᱝ ᱵᱤᱡᱮᱯᱤ ᱨᱮ ᱛᱟᱦᱮᱸ ᱠᱟᱛᱮᱫ ᱵᱤᱡᱮᱯᱤ ᱨᱤᱱ ᱥᱮᱱᱴᱨᱟᱞ ᱱᱮᱛᱟ ᱠᱚᱭ ᱱᱚᱝᱠᱟᱭ ᱥᱟᱣᱟᱞ ᱫᱟᱲᱮᱭᱟᱠᱚᱣᱟ? ᱵᱤᱞᱠᱩᱞ ᱵᱟᱝ ᱜᱮ᱾ ᱢᱚᱪᱟ ᱜᱮ ᱢᱚᱪᱟ ᱵᱟᱭ ᱠᱷᱩᱞᱟᱹᱣ ᱫᱟᱲᱮᱭᱟᱜᱼᱟ ᱵᱤᱡᱮᱯᱤ ᱵᱤᱨᱳᱫᱷ ᱨᱮ᱾ ᱟᱨ ᱱᱟᱛᱮ ᱪᱟᱹᱢᱯᱟᱹᱭ ᱥᱚᱨᱮᱱᱟᱜ ᱦᱟᱞᱟᱛ ᱦᱚᱸ ᱚᱱᱠᱟ ᱫᱷᱟᱨᱟ ᱜᱮ, ᱢᱮᱱᱫᱚ ᱡᱤᱵᱚᱱ ᱵᱟᱧᱪᱟᱣ ᱠᱟᱛᱮᱫ ᱮ ᱚᱰᱚᱠᱮᱱ ᱞᱮᱠᱟ ᱫᱷᱟᱨᱟ ᱜᱮ ᱪᱟᱹᱢᱯᱟᱹᱭ ᱥᱚᱨᱮᱱᱟᱜ ᱦᱚᱸ ᱦᱟᱞᱚᱛ᱾ ᱥᱟᱨᱟᱭᱠᱮᱞᱟ ᱨᱮ ᱛᱤᱸᱜᱩ ᱞᱮᱱᱟ ᱟᱨ 20,447 ᱵᱷᱳᱴ ᱛᱮ ᱫᱟᱲᱮ ᱟᱠᱟᱱᱟ᱾ ᱟᱨ ᱱᱟᱛᱮ ᱪᱟᱹᱢᱯᱟᱹᱭ ᱥᱚᱨᱮᱱ ᱨᱤᱱ ᱦᱚᱯᱚᱱ ᱵᱟᱵᱩᱞᱟᱞ ᱥᱚᱨᱮᱱ, ᱡᱟᱦᱟᱸ ᱫᱚ ᱵᱤᱡᱮᱯᱤ ᱴᱷᱮᱱ ᱠᱷᱚᱱ ᱴᱤᱠᱮᱴ ᱮ ᱮᱢ ᱦᱚᱪᱚ ᱞᱮᱫᱮᱭᱟ ᱜᱷᱟᱴᱥᱤᱞᱟ ᱵᱤᱫᱷᱟᱱ ᱥᱚᱵᱷᱟ ᱠᱷᱚᱱᱟᱜ, ᱢᱮᱱᱠᱷᱟᱱ ᱚᱸᱰᱮ ᱦᱚᱸ ᱦᱚᱲ ᱠᱚ ᱨᱤᱡᱮᱠᱴ ᱠᱮᱫᱮᱭᱟ ᱵᱟᱵᱩᱞᱟᱞ ᱥᱚᱨᱮᱱ᱾ 22,446 ᱵᱷᱳᱴ ᱛᱮ ᱦᱟᱨᱟᱣ ᱟᱠᱟᱱᱟ ᱟᱨ ᱚᱲᱟᱜ ᱛᱮᱭ ᱨᱩᱣᱟᱹᱲ ᱟᱠᱟᱱᱟ᱾ ᱪᱟᱹᱢᱯᱟᱹᱭ ᱥᱚᱨᱮᱱ ᱵᱟᱹᱜᱤ ᱠᱟᱛᱮ ᱱᱩᱠᱩ ᱯᱚᱞᱴᱩᱨᱟᱢ ᱱᱮᱛᱟ ᱠᱚ ᱦᱚᱲ ᱩᱪᱤᱛ ᱡᱚᱵᱟᱵ ᱠᱚ ᱮᱢᱟᱫ ᱠᱚᱣᱟ ᱟᱨ ᱜᱟᱹᱫᱤ ᱠᱷᱚᱱᱟᱜ ᱵᱟᱦᱨᱮ ᱨᱮᱱᱟᱝ ᱦᱚᱨ ᱠᱚ ᱩᱫᱩᱜ ᱟᱫ ᱠᱚᱣᱟ᱾